ᱩᱱᱠᱩ ᱡᱟᱦᱟᱸᱭ ᱠᱷᱨᱤᱥᱴᱟᱱ ᱫᱷᱚᱨᱚᱢ ᱨᱮᱠᱚ ᱪᱟᱞᱟᱣ ᱠᱟᱱᱟ, ᱱᱩᱠᱩ ᱠᱚ ᱞᱟᱹᱭᱫᱟ ᱢᱟᱹᱡᱷᱤ ᱛᱷᱟᱱ, ᱡᱟᱦᱮᱨ ᱛᱷᱟᱱ ᱡᱚᱛᱚ ᱜᱮ ᱢᱮᱱᱟᱜ ᱛᱟᱞᱮᱭᱟ᱾ ᱩᱱᱠᱩ ᱫᱚ ᱠᱷᱨᱤᱥᱴᱟᱱ ᱫᱚ ᱵᱟᱝ ᱠᱟᱱᱟ᱾ ᱢᱟᱹᱡᱷᱤ ᱛᱷᱟᱱ ᱚᱠᱟ ᱡᱟᱭᱜᱟ ᱨᱮ ᱵᱮᱱᱟᱣ ᱞᱮᱱᱟ? ᱢᱟᱹᱡᱷᱤ ᱛᱷᱟᱱ ᱛᱟᱭᱱᱚᱢ ᱨᱮ ᱛᱟᱦᱮᱱ ᱚᱱᱟ ᱫᱟᱨᱮ ᱨᱮᱭᱟᱜ ᱧᱩᱛᱩᱢ ᱫᱚ ᱪᱮᱫ ᱠᱟᱱᱟ? ᱢᱟᱹᱡᱷᱤ ᱛᱷᱟᱱ ᱪᱮᱛᱟᱱ ᱨᱮ ᱢᱤᱫᱴᱮᱡ ᱫᱷᱤᱨᱤ, ᱚᱱᱟ ᱫᱚ ᱪᱮᱫ ᱠᱷᱟᱹᱛᱤᱨ ᱛᱮ? ᱚᱱᱟ ᱨᱮᱭᱟᱜ ᱢᱟᱱᱮ ᱞᱟᱹᱭ ᱢᱮ᱾ ᱟᱨ ᱡᱟᱦᱮᱨ ᱛᱷᱟᱱ ᱯᱮᱭᱟ ᱫᱚ ᱪᱮᱫᱟᱜ? ᱟᱨ ᱚᱱᱟ ᱯᱮᱭᱟ ᱨᱮᱭᱟᱜ ᱡᱟᱦᱮᱨ ᱛᱷᱟᱱ ᱢᱤᱢᱤᱫ ᱜᱚᱴᱮᱡ ᱧᱩᱛᱩᱢ ᱞᱟᱹᱭ ᱢᱮ᱾ ᱚᱱᱟ Wow, amazing healing. This child. ये बचपन से इसको प्रॉब्लम? बचपन से। आज मिरेकल हुआ इसकी टांगों में। ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱠᱟᱱᱟ ᱤᱥᱟᱹᱭ ᱫᱷᱚᱨᱚᱢ ᱠᱷᱚᱱ ᱩᱰᱩᱠ ᱠᱟᱛᱮ ᱮᱱᱨᱮᱦᱚᱸ ᱢᱟᱱᱮ ᱵᱤᱫᱤᱱ ᱟᱨ ᱵᱟᱝᱠᱷᱟᱱ ᱥᱟᱨᱱᱟ ᱟᱨ ᱵᱟᱝᱠᱷᱟᱱ ᱥᱟᱹᱨᱤ ᱫᱷᱚᱨᱚᱢ ᱨᱮᱠᱚ ᱩᱪᱟᱹᱲ ᱠᱟᱱᱟ ᱠᱚ᱾ ᱪᱮᱫᱟᱜ ᱡᱮ ᱱᱚᱣᱟ ᱨᱮ ᱵᱤᱥᱣᱟᱹᱥ ᱵᱟᱠᱚ ᱧᱮᱞ ᱮᱫᱟ ᱥᱮ ᱯᱟᱹᱛᱭᱟᱹᱣ ᱵᱟᱠᱚ ᱧᱮᱞ ᱮᱫᱟ, ᱚᱱᱟ ᱠᱷᱟᱹᱛᱤᱨ ᱛᱮᱠᱚ ᱩᱰᱩᱠ ᱮᱱᱟ᱾ ᱟᱫᱚ ᱤᱧ ᱫᱚ ᱩᱱᱟᱹᱜ ᱦᱟᱹᱵᱤᱡ ᱫᱚ ᱵᱟᱹᱧ ᱤᱫᱤᱭᱮᱫ ᱠᱟᱱ ᱛᱟᱵᱚᱱᱟ᱾ ᱟᱫᱚ ᱛᱤᱱᱟᱹᱜ ᱫᱚ ᱥᱟᱹᱨᱤᱭᱟ ᱟᱨ ᱛᱤᱱᱟᱹᱜ ᱫᱚ ᱵᱟᱝ ᱥᱟᱹᱨᱤᱭᱟ, ᱱᱚᱣᱟ ᱵᱟᱵᱚᱛ ᱨᱮ ᱟᱵᱚ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱠᱩ ᱨᱤᱯᱞᱟᱭ ᱮᱢᱟᱣᱟᱠᱚ ᱞᱟᱹᱜᱤᱫ ᱛᱮ ᱟᱵᱚ ᱫᱚᱵᱚᱱ ᱫᱚᱦᱚᱭᱮᱫ ᱠᱟᱱᱟ ᱩᱱᱠᱩ ᱥᱟᱶᱛᱮ ᱨᱤᱯᱞᱟᱭ᱾ ᱴᱟᱢᱟᱠ ᱢᱤᱰᱤᱭᱟ ᱭᱩᱴᱩᱵᱽ ᱪᱮᱱᱮᱞ ᱨᱮᱱ ᱚᱱᱟᱨ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ᱾ ᱪᱮᱫᱟᱜ ᱡᱮ ᱱᱩᱭ ᱨᱚᱲ ᱦᱚᱪᱚᱭᱮ ᱠᱟᱱᱟ, ᱚᱱᱠᱟᱭ ᱵᱟᱰᱟᱭᱟ ᱦᱟᱺᱰᱤ ᱠᱚ ᱪᱚᱰᱚᱨᱮᱫ ᱠᱟᱱᱟ ᱟᱨ ᱡᱟᱦᱮᱨ ᱛᱷᱟᱱ ᱢᱟᱹᱡᱷᱤ ᱛᱷᱟᱱ ᱢᱮᱱᱟᱜ ᱛᱟᱠᱚᱣᱟ, ᱚᱱᱟ ᱵᱟᱵᱚᱛ ᱨᱮ ᱨᱚᱲ ᱦᱚᱪᱚᱭᱮ ᱠᱟᱱᱟ᱾ ᱟᱫᱚ ᱱᱚᱣᱟ ᱜᱮ ᱩᱱᱠᱩᱣᱟᱜ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ, ᱩᱱᱠᱩ ᱠᱚ ᱪᱚᱰᱚᱨ ᱮᱫᱟ ᱥᱮ ᱵᱟᱠᱚ ᱪᱚᱰᱚᱨ ᱮᱫᱟ, ᱟᱫᱚ ᱱᱚᱣᱟ ᱜᱮ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ᱾ ᱟᱫᱚ ᱱᱚᱣᱟ ᱜᱮ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱡᱟᱦᱟᱸᱭ ᱜᱮᱵᱚᱱ ᱡᱚᱲᱟᱣ ᱟᱠᱟᱱ ᱠᱷᱟᱱ ᱱᱚᱣᱟ ᱪᱮᱱᱮᱞ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱟᱝᱠᱷᱟᱱ ᱵᱚᱱ ᱥᱠᱤᱯ ᱡᱟᱦᱟᱸ ᱞᱮᱠᱟ ᱱᱚᱣᱟ ᱨᱮᱭᱟᱜ ᱪᱮᱫ ᱠᱟᱱᱟ ᱨᱚᱦᱚᱥᱭᱚ ᱵᱟᱵᱚᱱ ᱵᱩᱡᱷᱟᱹᱣ ᱫᱟᱲᱮᱭᱟᱜᱼᱟ᱾ ᱟᱫᱚ ᱡᱟᱹᱥᱛᱤ ᱵᱟᱝ ᱞᱟᱢᱵᱟ ᱪᱚᱲᱟ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱚᱴᱚᱜ ᱨᱮ ᱢᱤᱫᱴᱟᱝ ᱴᱤᱭᱩᱢᱟᱨ ᱦᱩᱭ ᱠᱟᱜ ᱢᱮᱭᱟ, ᱵᱮᱥ ᱠᱟᱱᱟ? ᱟᱪᱪᱷᱟ, ᱟᱢ ᱱᱩᱭ ᱠᱩᱞᱤ ᱯᱟᱦᱟᱞ ᱨᱮ ᱟᱢ ᱱᱩᱭ ᱛᱟᱞᱟᱨᱮ ᱤᱱᱴᱟᱨᱵᱷᱤᱭᱩᱢ ᱦᱟᱛᱟᱣ ᱞᱮᱫᱟ, ᱪᱮᱫᱟᱜ ᱛᱚᱵᱮ ᱟᱢᱮᱢ ᱨᱚᱲᱮᱫ ᱠᱟᱱ? ᱟᱨ ᱵᱟᱝᱠᱷᱟᱡ ᱫᱚ ᱟᱢ ᱞᱟᱦᱟ ᱨᱮᱫᱚ ᱵᱟᱢ ᱨᱚᱲ ᱠᱮᱭᱟ ᱵᱟᱝ? ᱦᱩᱭ ᱫᱟᱲᱮᱭᱟᱜᱼᱟ ᱯᱟᱥᱮᱡ ᱞᱟᱦᱟ ᱨᱮᱢ ᱠᱩᱞᱤ ᱠᱟᱫᱮᱭᱟ, ᱥᱮ ᱡᱚᱛᱚ ᱟᱢ ᱵᱟᱰᱟᱭᱟᱢ ᱯᱟᱥᱮᱡ, ᱟᱨ ᱯᱟᱥᱮᱡ ᱵᱟᱰᱟᱭ ᱠᱟᱛᱮ ᱨᱮᱦᱚᱸ ᱯᱟᱥᱮᱡ ᱟᱢ ᱩᱞᱴᱟᱹ ᱜᱮᱢ ᱨᱚᱲᱮᱫ ᱠᱟᱱᱟ᱾ ᱟᱨ ᱵᱟᱝᱠᱷᱟᱡ ᱫᱚ ᱱᱚᱝᱠᱟᱱ ᱠᱟᱛᱷᱟ ᱫᱚ ᱵᱟᱝ ᱩᱰᱩᱠ ᱠᱚᱜᱼᱟ ᱛᱚ᱾ ᱟᱢ ᱩᱱᱤᱢ ᱠᱩᱞᱤ ᱠᱮᱭᱟ ᱟᱨ ᱩᱱᱤᱭᱟᱜ ᱢᱚᱪᱟ ᱠᱷᱚᱱ ᱪᱮᱫ ᱩᱰᱩᱠ ᱠᱚᱜᱼᱟ ᱚᱱᱟᱜᱮ ᱟᱢ ᱫᱚᱢ ᱨᱚᱲ ᱠᱮᱭᱟ᱾ ᱟᱫᱚ ᱟᱢ ᱩᱱᱤ ᱠᱩᱞᱤ ᱯᱟᱦᱟᱞ ᱞᱟᱦᱟᱨᱮ ᱟᱢ ᱜᱮᱢᱟ ᱞᱟᱦᱟᱨᱮ ᱩᱱᱤᱭᱟᱜ ᱠᱟᱛᱷᱟᱢ ᱨᱚᱲᱮᱫ ᱠᱟᱱ᱾ ᱪᱤᱞᱤᱭᱟ ᱟᱢ ᱫᱚ ᱩᱱᱤᱭᱟᱜ ᱚᱱᱛᱚᱨ ᱨᱮᱭᱟᱜ ᱡᱚᱛᱚ ᱠᱟᱛᱷᱟᱢ ᱵᱟᱲᱟᱭᱟ? ᱛᱚᱵᱮᱢ ᱨᱚᱲᱮᱫ ᱠᱟᱱ ᱞᱟᱦᱟᱨᱮ ᱟᱢ ᱜᱮ᱾ ᱪᱤᱞᱤᱭᱟ ᱟᱢ ᱫᱚ ᱵᱷᱚᱜᱚᱵᱟᱱ ᱠᱟᱱᱟᱢ? ᱥᱮ ᱪᱤᱞᱤ ᱠᱟᱱᱟᱢ? ᱥᱮᱢ ᱥᱤᱥᱤᱨᱡᱟᱹᱣᱤᱡ ᱠᱟᱱᱟ ᱳᱭ? What the fuck is that? ᱪᱮᱫ ᱮᱢ ᱵᱷᱟᱹᱵᱤᱭᱮᱫ ᱠᱟᱱᱟ ᱭᱟ? ᱱᱚᱝᱠᱟᱱ ᱠᱟᱛᱷᱟᱧ ᱨᱚᱲ ᱞᱮᱠᱷᱟᱱ ᱫᱤᱥᱚᱢ ᱨᱮᱱ ᱦᱚᱲᱤᱧ ᱯᱟᱹᱛᱭᱟᱹᱣ ᱦᱚᱪᱚ ᱠᱚᱣᱟ? ᱟᱪᱪᱷᱟ, ᱟᱢᱨᱮᱱ ᱥᱮ ᱟᱯᱮᱨᱮᱱ ᱦᱚᱲᱮᱢ ᱯᱟᱹᱛᱭᱟᱹᱣ ᱦᱚᱪᱚ ᱠᱚᱣᱟ? ᱤᱥᱟᱹᱭ ᱦᱚᱲ ᱵᱟᱝ ᱜᱮᱢ ᱯᱟᱹᱛᱭᱟᱹᱣ ᱦᱚᱪᱚ ᱠᱚᱣᱟ, ᱵᱩᱡᱷᱟᱹᱣ? ᱱᱚᱣᱟ ᱫᱚ ᱤᱥᱟᱹᱧ ᱵᱟᱰᱟᱭ ᱠᱟᱜ ᱢᱮ᱾ 7 ᱢᱟᱥ ᱯᱨᱟᱨᱛᱷᱚᱱᱟᱢ ᱪᱟᱞᱟᱣ ᱠᱟᱱᱟ, ᱵᱮᱥ ᱠᱟᱱᱟ? ᱨᱟᱱ ᱛᱮ ᱡᱟᱦᱟᱸ ᱵᱟᱝ ᱪᱟᱵᱟᱜ ᱠᱟᱱᱟ, ᱯᱨᱟᱨᱛᱷᱚᱱᱟ ᱛᱮ ᱪᱟᱵᱟᱜᱼᱟ? ᱱᱚᱰᱮᱱᱟᱜ ᱠᱟᱛᱷᱟ ᱵᱩᱡᱷᱟᱹᱣ ᱢᱮ, ᱱᱚᱰᱮ ᱪᱮᱫ ᱮᱢ ᱨᱚᱲᱮᱫ ᱠᱟᱱᱟ ᱟᱢ? ᱟᱢᱜᱮ ᱢᱟᱲᱟᱝ ᱨᱮ ᱩᱱᱠᱩᱣᱟᱜ ᱡᱚᱛᱚ ᱠᱟᱛᱷᱟᱢ ᱨᱚᱲᱮᱫ ᱠᱟᱱ ᱜᱮᱭᱟ᱾ ᱟᱪᱪᱷᱟ, ᱤᱱᱟᱹᱜ ᱦᱟᱹᱵᱤᱡ ᱫᱚ ᱵᱟᱹᱧ ᱪᱟᱞᱟᱜ ᱠᱟᱱᱟ᱾ ᱟᱪᱪᱷᱟ, ᱢᱟᱲᱟᱝ ᱨᱮ ᱟᱢᱟᱜ ᱠᱟᱛᱷᱟ ᱨᱮᱭᱟᱜ ᱤᱧ ᱨᱤᱯᱞᱟᱭ ᱤᱧ ᱮᱢᱚᱜ ᱠᱟᱱᱟ᱾ ᱡᱟᱦᱟᱸᱭ ᱜᱮ ᱡᱤᱥᱩ ᱢᱟᱹᱥᱤ ᱨᱮᱠᱚ ᱯᱟᱹᱛᱭᱟᱹᱣ ᱠᱟᱱ ᱥᱮ ᱤᱥᱟᱹᱭ ᱫᱷᱚᱨᱚᱢ ᱨᱮ ᱢᱮᱱᱟᱜ ᱠᱚ, ᱩᱱᱠᱩ ᱫᱚ ᱵᱟᱠᱚ ᱢᱮᱱ ᱠᱟᱫᱟ ᱠᱚ ᱡᱮ ᱵᱟᱝ ᱢᱚᱢᱚᱡᱽ ᱠᱟᱱᱟ, ᱵᱟᱝ ᱵᱩᱜᱤ ᱠᱟᱱᱟ, ᱨᱩᱣᱟᱹ ᱠᱟᱛᱮ ᱨᱮᱦᱚᱸ ᱥᱮ ᱢᱤᱢᱤᱫ ᱫᱩᱠ ᱟᱡᱟᱨ ᱨᱮ ᱯᱟᱲᱟᱣ ᱠᱟᱛᱮ ᱨᱮᱦᱚᱸ᱾ ᱢᱮᱱᱠᱷᱟᱱ ᱤᱧᱟᱹᱜ ᱦᱩᱫᱤᱥ ᱨᱮ ᱞᱮᱠᱟ ᱫᱚ ᱟᱯᱮ ᱫᱚ ᱯᱟᱥᱮᱡ ᱠᱟᱛᱷᱟ ᱯᱮ ᱵᱮᱱᱟᱣ ᱠᱟᱫᱟ, ᱞᱟᱦᱟ ᱨᱮᱯᱮ ᱯᱞᱟᱱ ᱠᱟᱫᱟ, ᱟᱨ ᱱᱚᱝᱠᱟ ᱵᱚᱱ ᱨᱚᱲ ᱞᱮᱠᱷᱟᱱ ᱟᱵᱚ ᱦᱟᱸᱜ ᱵᱚᱱ ᱫᱤᱥᱚᱢ ᱨᱮᱱ ᱦᱚᱲ ᱦᱟᱸᱜ ᱵᱚᱱ ᱵᱩᱡᱷᱟᱹᱣ ᱟᱠᱚᱣᱟ᱾ ᱤᱧᱤᱧ ᱢᱮᱱᱮᱫ ᱠᱟᱱᱟ, ᱟᱯᱮ ᱫᱚ ᱯᱟᱥᱮᱡ ᱠᱟᱛᱷᱟ ᱯᱮ ᱜᱟᱯᱟᱞ ᱢᱟᱨᱟᱣ ᱠᱟᱫᱟ ᱯᱮ, ᱯᱞᱟᱱ ᱞᱟᱦᱟᱣ ᱠᱟᱫᱟ ᱯᱮ᱾ ᱤᱧᱤᱧ ᱵᱟᱰᱟᱭᱟ ᱡᱮ ᱡᱤᱥᱩ ᱢᱟᱹᱥᱤ ᱨᱮ ᱯᱟᱹᱛᱭᱟᱹᱣ ᱞᱮᱱ ᱠᱷᱟᱡ ᱫᱚ ᱡᱟᱹᱨᱩᱲ ᱜᱮᱢ ᱢᱚᱡᱚᱜᱼᱟ᱾ ᱟᱨ ᱱᱩᱠᱩ ᱫᱚ ᱪᱮᱫ ᱞᱮᱠᱟᱛᱮ ᱠᱚ ᱢᱮᱱᱮᱫ ᱠᱟᱱᱟ ᱟᱨ ᱪᱤᱠᱟᱹᱛᱮ ᱟᱢ ᱫᱚᱢ ᱢᱮᱱ ᱦᱚᱪᱚᱭᱮᱫ ᱠᱟᱱᱟ ᱱᱚᱝᱠᱟᱱ ᱠᱟᱛᱷᱟ ᱫᱚ? ᱡᱟᱦᱟᱸᱭ ᱜᱮ ᱡᱤᱥᱩ ᱢᱟᱹᱥᱤ ᱨᱮ ᱡᱩᱫᱤ ᱯᱟᱹᱛᱭᱟᱹᱣ ᱞᱮᱱ ᱠᱷᱟᱡ ᱩᱱᱠᱩ ᱫᱚ ᱡᱟᱹᱨᱩᱲ ᱜᱮᱠᱚ ᱢᱚᱡᱚᱜ ᱠᱟᱱᱟ᱾ ᱥᱮ ᱱᱚᱝᱠᱟᱱ ᱠᱚᱦᱚᱸ ᱢᱮᱱᱟᱜ ᱠᱚᱣᱟ, ᱩᱱᱠᱩ ᱫᱚ ᱯᱟᱹᱛᱭᱟᱹᱣ ᱟᱨ ᱩᱱᱠᱩᱣᱟᱜ ᱵᱤᱥᱣᱟᱹᱥ ᱜᱮ ᱵᱟᱹᱱᱩᱜ ᱛᱟᱠᱚᱣᱟ᱾ ᱱᱚᱰᱮ ᱫᱚ ᱞᱟᱹᱭᱚᱜ ᱟᱭ, "ᱤᱧ ᱫᱚ ᱤᱥᱟᱹᱭ ᱦᱚᱲ ᱠᱟᱹᱱᱟᱹᱧ", ᱢᱮᱱᱠᱷᱟᱱ ᱟᱡ ᱫᱚᱭ ᱯᱟᱹᱛᱭᱟᱹᱣ ᱠᱟᱱᱟ ᱡᱤᱥᱩ ᱢᱟᱹᱥᱤ ᱨᱮ, ᱢᱮᱱᱠᱷᱟᱱ ᱡᱤᱥᱩ ᱢᱟᱹᱥᱤ ᱨᱮᱫᱚ ᱵᱟᱭ ᱯᱟᱹᱛᱭᱟᱹᱣ ᱠᱟᱱᱟ᱾ ᱡᱩᱫᱤ ᱯᱟᱹᱛᱭᱟᱹᱣ ᱠᱟᱱ ᱠᱷᱟᱡ ᱟᱭᱟᱜ ᱫᱩᱠ ᱟᱡᱟᱨ ᱠᱷᱚᱱᱮ ᱵᱩᱜᱤ ᱠᱚᱜᱼᱟᱭ᱾ ᱡᱟᱦᱟᱸᱭ ᱜᱮ ᱡᱤᱥᱩ ᱢᱟᱹᱥᱤ ᱨᱮ ᱯᱟᱹᱛᱭᱟᱹᱣ ᱞᱮᱱ ᱠᱷᱟᱡ ᱫᱚ ᱩᱱᱠᱩ ᱫᱚ ᱵᱟᱠᱚ ᱵᱩᱜᱤᱜ ᱠᱟᱱᱟ ᱢᱮᱱᱛᱮ ᱫᱚ ᱟᱞᱚᱢ ᱨᱚᱲᱟ, ᱵᱩᱜᱤᱜ ᱠᱟᱱᱟ ᱠᱚ ᱢᱮᱱᱛᱮ ᱢᱮᱱ ᱢᱮ᱾ ᱡᱩᱫᱤ ᱯᱨᱚᱢᱟᱱ ᱞᱟᱜᱟᱣᱟᱢ ᱠᱟᱱᱟ, ᱱᱚᱜᱼᱚᱭ ᱵᱷᱤᱰᱤᱭᱳ᱾ आप विश्वास करते हो परमेश्वर का आत्मा काम करेगा? ये छोटे के पैर शुरू बचपन से ऐसे हैं। पवित्र आत्मा छुए और आजाद करे। ठीक है ना? मैं तो देख बहन खड़ी हो जा, मालिश कर, मालिश कर, जा, छोड़ दे, इसका बच्चा चलेगा। ते ही बच्चा उठ खड़ा हुआ। उठो। हाँ बेटे, आ, चल, चल, चल। ᱫᱮᱠᱷᱟ ᱫᱮᱠᱷᱤ ᱟᱢᱟᱜ ᱢᱮᱫ ᱥᱟᱢᱱᱟ ᱨᱮᱠᱚ ᱢᱚᱡᱚᱜᱼᱟ᱾ ᱟᱢ ᱚᱱᱠᱟᱱ ᱡᱟᱭᱜᱟ ᱵᱟᱢ ᱪᱟᱞᱟᱜᱼᱟ᱾ ᱟᱢ ᱪᱟᱞᱟᱣ ᱞᱮᱱᱠᱷᱟᱱ ᱟᱢ ᱤᱥᱟᱹᱭᱚᱜ ᱟᱢ, ᱵᱩᱡᱷᱟᱹᱣ? ᱟᱯᱮ ᱞᱮᱠᱟᱱ ᱦᱚᱲ ᱵᱟᱝ ᱵᱩᱡᱷᱟᱹᱣ ᱯᱮ ᱞᱟᱹᱜᱤᱫ ᱫᱚ ᱟᱹᱰᱤ ᱜᱮ ᱢᱩᱥᱠᱤᱞ ᱜᱮᱭᱟ᱾ ᱟᱨ ᱵᱩᱡᱷᱟᱹᱣ ᱯᱮ ᱞᱟᱹᱜᱤᱫ ᱫᱚ ᱵᱤᱨ ᱨᱮᱱ ᱡᱟᱱᱣᱟᱨ ᱠᱚ ᱵᱩᱡᱷᱟᱹᱣᱟ᱾ ᱪᱤᱠᱟᱹᱛᱮ ᱟᱢ ᱞᱮᱞᱦᱟ ᱵᱟᱢ ᱵᱩᱡᱷᱟᱹᱣ ᱫᱟ? ᱚᱱᱟᱛᱤᱧ ᱢᱮᱱᱮᱫ ᱠᱟᱱᱟ, ᱤᱧ ᱫᱚ ᱡᱤᱥᱩᱭ ᱢᱮᱛᱟᱢ ᱠᱟᱱ ᱤᱭᱩᱴᱩᱵᱽ ᱪᱮᱱᱮᱞ ᱥᱟᱶᱛᱮ ᱨᱤᱯᱞᱟᱭ ᱮᱢᱚᱜ ᱢᱮᱥᱮᱭᱟ᱾ ᱚᱱᱟ ᱫᱚ ᱪᱷᱚᱲ ᱫᱮᱣᱟ ᱠᱟᱜ ᱠᱟᱹᱱᱟᱹᱧ, ᱵᱟᱭᱵᱮᱞ ᱥᱮᱫ ᱵᱚᱱ ᱪᱟᱞᱟᱜᱼᱟ ᱱᱤᱛᱚᱜ ᱫᱚ᱾ ᱡᱤᱥᱩ ᱢᱟᱹᱥᱤ ᱫᱚ ᱡᱚᱛᱚ ᱦᱚᱲᱮ ᱵᱩᱜᱤᱭᱮᱫ ᱠᱚᱣᱟ, ᱤᱧ ᱦᱚᱸᱭ ᱵᱩᱜᱤᱧᱟ, ᱟᱢ ᱦᱚᱸᱭ ᱵᱩᱜᱤ ᱢᱮᱭᱟ, ᱟᱨ ᱡᱚᱛᱚ ᱦᱚᱲᱮ ᱵᱩᱜᱤ ᱵᱚᱱᱟ᱾ ᱡᱩᱫᱤ ᱚᱱᱟ ᱫᱩᱠ ᱥᱮ ᱚᱱᱟ ᱨᱩᱣᱟᱹ ᱦᱟᱹᱥᱩ ᱨᱮᱵᱚᱱ ᱯᱟᱲᱟᱣ ᱞᱮᱱ ᱠᱷᱟᱡ, ᱡᱟᱹᱨᱩᱲ ᱜᱮ ᱡᱤᱥᱩ ᱢᱟᱹᱥᱤ ᱫᱚᱭ ᱵᱩᱜᱤ ᱵᱚᱱᱟ᱾ ᱟᱫᱚ ᱱᱚᱣᱟ ᱤᱭᱟᱹ ᱛᱮᱜᱮ ᱵᱟᱭᱵᱮᱞ ᱨᱮ ᱪᱮᱫ ᱢᱮᱱᱮᱫ ᱠᱟᱱᱟ, ᱫᱮᱞᱟ ᱵᱟᱭᱵᱮᱞ ᱨᱮᱵᱚᱱ ᱧᱮᱞᱟ᱾ ᱞᱩᱠᱟᱥ 17 ᱦᱟᱹᱴᱤᱧ 19 ᱟᱭᱟᱛ ᱨᱮ ᱛᱷᱚᱲᱟ ᱱᱚᱣᱟ ᱫᱚᱵᱚᱱ ᱯᱟᱲᱦᱟᱣ ᱧᱚᱜᱟ᱾ ᱟᱫᱚ ᱩᱱᱤ ᱦᱚᱲᱮ ᱢᱮᱛᱟ ᱫᱮᱭᱟ, "ᱢᱟ ᱵᱮᱨᱮᱫ ᱠᱟᱛᱮ ᱪᱟᱞᱟᱜ ᱢᱮ, ᱮᱱᱛᱮ ᱟᱢ ᱫᱚ ᱟᱢᱟᱜ ᱯᱟᱹᱛᱭᱟᱹᱣ ᱜᱮ ᱵᱩᱜᱤ ᱟᱠᱟᱫ ᱢᱮᱭᱟ᱾" ᱛᱚ ᱟᱸᱡᱚᱢ ᱠᱮᱫᱟᱢ ᱵᱟᱝ? ᱱᱚᱰᱮ ᱪᱮᱫ ᱢᱮᱱᱮᱫ ᱠᱟᱱᱟ? ᱟᱢᱟᱜ ᱯᱟᱹᱛᱭᱟᱹᱣ ᱜᱮ ᱵᱩᱜᱤ ᱟᱠᱟᱫ ᱢᱮᱭᱟ᱾ ᱟᱨᱦᱚᱸ ᱫᱚᱦᱲᱟᱭ ᱢᱮᱱᱮᱫ ᱠᱟᱱᱟ, ᱟᱢᱟᱜ ᱯᱟᱹᱛᱭᱟᱹᱣ ᱜᱮ ᱵᱩᱜᱤ ᱟᱠᱟᱫ ᱢᱮᱭᱟ᱾ ᱟᱫᱚ ᱱᱩᱠᱩ ᱠᱚ ᱤᱥᱟᱹᱭ ᱞᱮᱱᱟ, ᱟᱢᱟᱜ ᱨᱚᱲ ᱞᱮᱠᱟᱛᱮ, ᱟᱪᱪᱷᱟ, ᱤᱧ ᱦᱚᱸᱧ ᱨᱚᱲᱮᱫ ᱠᱟᱱᱟ, ᱱᱩᱠᱩ ᱠᱚ ᱤᱥᱟᱹᱭ ᱞᱮᱱᱟ, ᱟᱨᱦᱚᱸ ᱱᱩᱠᱩ ᱠᱚ ᱨᱚᱲᱮᱫ ᱠᱟᱱᱟ, 20 ᱠᱟᱨᱚᱱ ᱥᱮ ᱪᱮᱫ ᱠᱟᱨᱚᱱ ᱟᱢᱮᱢ ᱢᱮᱱᱮᱫ ᱠᱟᱱ ᱱᱚᱣᱟ ᱵᱤᱢᱟᱨ ᱵᱟᱠᱚ ᱢᱚᱡᱽ ᱞᱮᱱᱟ᱾ ᱚᱱᱟ ᱤᱭᱟᱹ ᱛᱮᱜᱮ ᱢᱮᱱᱮᱫ ᱠᱟᱱ ᱛᱟᱦᱮᱸ ᱠᱟᱱᱟ, ᱡᱟᱦᱟᱸᱭ ᱵᱟᱠᱚ ᱯᱟᱹᱛᱭᱟᱹᱜ ᱠᱷᱟᱡ ᱫᱚ ᱵᱟᱠᱚ ᱢᱚᱡᱚᱜᱼᱟ, ᱯᱟᱹᱛᱭᱟᱹᱜ ᱟᱠᱚ ᱛᱚᱵᱮ ᱠᱚ ᱢᱚᱡᱚᱜᱼᱟ᱾ ᱤᱥᱟᱹᱭ ᱫᱷᱚᱨᱚᱢ ᱨᱮ ᱵᱚᱞᱚ ᱠᱟᱛᱮ ᱵᱟᱝᱢᱟ ᱵᱚᱞᱮ ᱢᱮᱱᱮᱫ ᱠᱟᱱᱟ, ᱤᱧ ᱫᱚ ᱵᱟᱹᱧ ᱢᱚᱡᱚᱜ ᱠᱟᱱᱟ᱾ ᱟᱨᱮ ᱢᱚᱡᱚᱜ ᱜᱮᱭᱟᱢ, ᱵᱟᱝ ᱫᱚ ᱵᱟᱝ, ᱢᱚᱡᱚᱜ ᱜᱮᱭᱟᱢ, ᱢᱮᱱᱠᱷᱟᱱ ᱯᱟᱹᱛᱭᱟᱹᱣ ᱦᱩᱭᱩᱜ ᱡᱚᱲᱟ᱾ ᱯᱟᱹᱛᱭᱟᱹᱣ ᱪᱮᱫ ᱠᱟᱱᱟ, ᱢᱟᱱᱮ ᱵᱟᱰᱟᱭ ᱜᱮᱭᱟ ᱥᱮ ᱵᱟᱢ ᱵᱟᱰᱟᱭᱟ? ᱟᱫᱚ ᱚᱱᱮ ᱵᱷᱤᱰᱤᱭᱳᱧ ᱫᱮᱠᱷᱟᱣ ᱠᱮᱫ, ᱚᱱᱟ ᱠᱟᱱᱟ ᱯᱟᱹᱛᱭᱟᱹᱣ ᱫᱚ᱾ ᱦᱚᱲ ᱫᱚᱠᱚ ᱢᱚᱡᱚᱜ ᱠᱷᱟᱡ ᱫᱚ ᱯᱩᱨᱟᱹ ᱠᱮᱴᱮᱡ ᱢᱚᱱ ᱛᱮ ᱯᱟᱹᱛᱭᱟᱹᱣ ᱠᱟᱛᱮ ᱡᱤᱥᱩ ᱢᱟᱹᱥᱤ ᱴᱷᱮᱡ ᱠᱚᱭ ᱡᱟᱹᱨᱩᱲᱟ᱾ ᱪᱮᱫᱟᱜ ᱡᱮ ᱵᱟᱭᱵᱮᱞ ᱨᱮ ᱢᱮᱱᱮᱫ ᱠᱟᱱᱟ, ᱟᱢᱟᱜ ᱯᱟᱹᱛᱭᱟᱹᱣ ᱜᱮ ᱵᱩᱜᱤ ᱟᱠᱟᱫ ᱢᱮᱭᱟ᱾ ᱡᱩᱫᱤ ᱟᱢᱟᱜ ᱯᱟᱹᱛᱭᱟᱹᱣ ᱢᱮᱱᱟᱜ ᱛᱟᱢ ᱠᱷᱟᱡ ᱫᱚᱢ ᱵᱩᱜᱤᱜ ᱜᱮᱭᱟ᱾ ᱩᱱᱠᱩ ᱡᱟᱦᱟᱸᱭ ᱠᱷᱨᱤᱥᱴᱟᱱ ᱫᱷᱚᱨᱚᱢ ᱨᱮᱠᱚ ᱪᱟᱞᱟᱣ ᱠᱟᱱᱟ, ᱱᱩᱠᱩ ᱠᱚ ᱞᱟᱹᱭᱫᱟ ᱢᱟᱹᱡᱷᱤ ᱛᱷᱟᱱ, ᱡᱟᱦᱮᱨ ᱛᱷᱟᱱ ᱡᱷᱚᱛᱚ ᱜᱮ ᱢᱮᱱᱟᱜ ᱛᱟᱞᱮᱭᱟ᱾ ᱩᱱᱠᱩ ᱫᱚ ᱠᱷᱨᱤᱥᱴᱟᱱ ᱫᱚ ᱵᱟᱝ ᱠᱟᱱᱟ ᱠᱚ᱾ ᱟᱨᱮ ᱦᱮᱸ, ᱡᱟᱦᱮᱨ ᱛᱷᱟᱱ ᱢᱟᱹᱡᱷᱤ ᱛᱷᱟᱱ ᱫᱚ ᱵᱟᱹᱱᱩᱜ ᱛᱟᱞᱮᱭᱟ᱾ ᱟᱢ ᱫᱚ ᱚᱠᱚᱭ ᱞᱟᱹᱭᱟᱫ ᱢᱮᱭᱟ ᱟᱞᱮᱭᱟᱜ ᱡᱟᱦᱮᱨ ᱛᱷᱟᱱ ᱢᱟᱹᱡᱷᱤ ᱛᱷᱟᱱ ᱢᱮᱱᱟᱜ ᱛᱟᱞᱮᱭᱟ ᱢᱮᱱᱛᱮ? ᱡᱩᱫᱤ ᱢᱮᱱᱟᱜ ᱠᱷᱟᱱ, ᱟᱨ ᱥᱮ ᱚᱠᱚᱭ ᱠᱚ ᱞᱟᱹᱭ ᱟᱠᱟᱫ ᱢᱮ, ᱩᱱᱠᱩ ᱦᱚᱲ ᱫᱮᱠᱷᱟᱣ ᱠᱚᱢ ᱟᱨ ᱩᱱᱠᱩ ᱦᱚᱲᱟᱜ ᱧᱩᱛᱩᱢ ᱞᱟᱹᱭ ᱢᱮ᱾ ᱟᱪᱪᱷᱟ, ᱧᱩᱛᱩᱢ ᱵᱟᱢ ᱞᱟᱹᱭ ᱨᱮᱦᱚᱸ ᱩᱱᱠᱩᱣᱟᱜ ᱵᱷᱤᱰᱤᱭᱳ ᱟᱹᱜᱩᱭ ᱢᱮ᱾ ᱟᱪᱪᱷᱟ, ᱩᱱᱤ ᱦᱚᱲ ᱚᱠᱚᱭ ᱠᱟᱱᱟᱭ, ᱫᱮᱠᱷᱟᱭ ᱢᱮᱥᱮ᱾ ᱪᱮᱫᱟᱜ ᱡᱮ ᱟᱞᱮ ᱵᱟᱰᱟᱭ ᱥᱟᱱᱟᱭᱮᱫ ᱞᱮ ᱠᱟᱱᱟ᱾ ᱟᱨᱮ, ᱟᱢ ᱡᱟᱦᱟᱱᱟᱜ ᱜᱮᱢ ᱨᱚᱲ ᱜᱤᱰᱤ ᱠᱟᱜ, ᱱᱚᱣᱟ ᱠᱟᱛᱷᱟ ᱫᱚ ᱵᱟᱝ ᱥᱟᱹᱨᱤᱭᱟ, ᱵᱩᱡᱷᱟᱹᱣ᱾ ᱡᱟᱦᱮᱨ ᱛᱷᱟᱱ ᱟᱨ ᱢᱟᱹᱡᱷᱤ ᱛᱷᱟᱱ ᱢᱮᱱᱟᱜ ᱛᱟᱞᱮ ᱠᱷᱟᱱ ᱫᱮᱱ ᱵᱷᱤᱰᱤᱭᱳ ᱟᱹᱜᱩᱭ ᱢᱮ᱾ ᱚ ᱠᱷᱨᱤᱥᱴᱟᱱ ᱨᱮ ᱢᱤᱫᱴᱟᱝ ᱫᱟᱞᱟᱞ ᱠᱟᱱᱟ ᱠᱚ, ᱴᱷᱤᱠ ᱜᱮᱭᱟ? ᱟᱫᱚ ᱟᱪᱪᱷᱟ, ᱤᱧ ᱟᱢ ᱢᱤᱫᱴᱮᱱ ᱤᱧ ᱠᱩᱞᱤ ᱠᱟᱢᱟ ᱟᱨ ᱚᱱᱟ ᱨᱮᱭᱟᱜ ᱨᱤᱯᱞᱟᱭ ᱡᱟᱹᱨᱩᱲ ᱠᱟᱛᱮᱢ ᱮᱢᱚᱜᱼᱟ᱾ ᱟᱨ ᱚᱱᱟ ᱠᱩᱠᱞᱤ ᱫᱚ ᱱᱚᱣᱟ ᱠᱟᱱᱟ, ᱢᱟᱹᱡᱷᱤ ᱛᱷᱟᱱ ᱚᱠᱟ ᱡᱟᱭᱜᱟ ᱨᱮ ᱵᱮᱱᱟᱣ ᱞᱮᱱᱟ? ᱢᱟᱹᱡᱷᱤ ᱛᱷᱟᱱ ᱛᱟᱭᱱᱚᱢ ᱨᱮ ᱛᱟᱦᱮᱱ ᱚᱱᱟ ᱫᱟᱨᱮ ᱨᱮᱭᱟᱜ ᱧᱩᱛᱩᱢ ᱫᱚ ᱪᱮᱫ ᱠᱟᱱᱟ? ᱢᱟᱹᱡᱷᱤ ᱛᱷᱟᱱ ᱪᱮᱛᱟᱱ ᱨᱮ ᱢᱤᱫᱴᱮᱡ ᱫᱷᱤᱨᱤ, ᱚᱱᱟ ᱫᱚ ᱪᱮᱫ ᱠᱷᱟᱹᱛᱤᱨ ᱛᱮ? ᱚᱱᱟ ᱨᱮᱭᱟᱜ ᱢᱟᱱᱮ ᱞᱟᱹᱭ ᱢᱮ᱾ ᱟᱨ ᱡᱟᱦᱮᱨ ᱛᱷᱟᱱ ᱯᱮᱭᱟ ᱫᱚ ᱪᱮᱫᱟᱜ? ᱟᱨ ᱚᱱᱟ ᱯᱮᱭᱟ ᱨᱮᱭᱟᱜ ᱡᱟᱦᱮᱨ ᱛᱷᱟᱱ ᱢᱤᱢᱤᱫ ᱜᱚᱴᱮᱡᱟᱜ ᱧᱩᱛᱩᱢ ᱞᱟᱹᱭ ᱢᱮ, ᱚᱱᱟ ᱯᱮᱭᱟ ᱡᱟᱦᱮᱨ ᱛᱷᱟᱱ ᱨᱮᱭᱟᱜ ᱧᱩᱛᱩᱢ᱾ ᱱᱚᱣᱟ ᱨᱮᱭᱟᱜ ᱡᱟᱹᱨᱩᱲ ᱠᱟᱛᱮ ᱱᱚᱣᱟ ᱨᱮᱭᱟᱜ ᱛᱮᱞᱟᱢ ᱮᱢᱚᱜᱼᱟ, ᱨᱤᱯᱞᱟᱭ ᱵᱷᱤᱰᱤᱭᱳᱢ ᱟᱹᱜᱩᱭᱟ ᱟᱢ, ᱡᱩᱫᱤᱢ ᱥᱟᱱᱛᱟᱞ ᱠᱟᱱ ᱠᱷᱟᱡ᱾ ᱟᱨ ᱡᱩᱫᱤ ᱱᱚᱣᱟ ᱨᱮᱭᱟᱜ ᱵᱟᱢ ᱮᱢ ᱫᱟᱲᱮᱭᱟᱫᱟ, ᱛᱚᱵᱮ ᱟᱢ ᱫᱚᱢ ᱫᱟᱞᱟᱞ ᱠᱟᱱᱟᱢ, ᱫᱟᱞᱟᱞ, ᱤᱥᱟᱹᱭ ᱦᱚᱲ ᱨᱮᱱ ᱫᱟᱞᱟᱞ᱾ ᱫᱷᱚᱨᱚᱢ ᱠᱷᱚᱱ ᱠᱚ ᱪᱷᱩᱰᱟᱹᱨᱮᱫ ᱢᱮᱭᱟ, ᱟᱵᱟᱨ ᱱᱚᱛᱮ ᱠᱚ ᱢᱮᱛᱟᱢ ᱠᱟᱱᱟ ᱦᱟᱺᱰᱤ ᱪᱚᱰᱚᱨ ᱦᱚᱸ ᱜᱟᱱᱚᱜ ᱛᱟᱢᱟ᱾ ᱠᱷᱨᱤᱥᱴᱟᱱ ᱠᱚ ᱦᱟᱺᱰᱤ ᱠᱚ ᱪᱚᱰᱚᱨᱟ? ᱟᱨᱮ, ᱚᱠᱚᱭ ᱞᱟᱹᱭᱟᱫ ᱢᱮᱭᱟ ᱤᱥᱟᱹᱭ ᱦᱚᱲ ᱦᱟᱺᱰᱤ ᱠᱚ ᱪᱚᱰᱚᱨᱟ? ᱤᱥᱟᱹᱭ ᱦᱚᱲ ᱦᱟᱺᱰᱤ ᱵᱟᱠᱚ ᱪᱚᱰᱚᱨ ᱜᱮᱭᱟ, ᱪᱮᱫᱟᱜ ᱡᱮ ᱦᱟᱺᱰᱤ ᱵᱟᱵᱚᱫ ᱨᱮᱭᱟᱜ ᱵᱟᱭᱵᱮᱞ ᱨᱮ ᱚᱞ ᱟᱠᱟᱱᱟ᱾ ᱛᱚ ᱱᱚᱣᱟ ᱜᱮ ᱵᱟᱭᱵᱮᱞ ᱨᱮᱵᱚᱱ ᱪᱟᱞᱟᱜᱼᱟ, ᱵᱟᱭᱵᱮᱞ ᱨᱮ ᱪᱮᱫ ᱮ ᱢᱮᱛᱟ ᱵᱚᱱ ᱠᱟᱱᱟ ᱱᱚᱣᱟ ᱦᱟᱺᱰᱤ ᱵᱟᱵᱚᱫ ᱨᱮᱭᱟᱜ ᱜᱮ ᱠᱟᱱᱟ᱾ ᱤᱥᱟᱹᱭ ᱦᱚᱲ ᱦᱟᱺᱰᱤ ᱠᱚ ᱪᱚᱰᱚᱨ ᱠᱷᱟᱡ ᱫᱚ, ᱛᱚᱵᱮ ᱱᱚᱛᱮ ᱫᱷᱮᱭᱟᱱ ᱠᱟᱛᱮ ᱟᱸᱡᱚᱢ ᱢᱮ᱾ ᱜᱟᱞᱟᱛᱤ 5 ᱦᱟᱹᱴᱤᱧ 21 ᱟᱭᱟᱛ ᱨᱮ ᱪᱮᱫ ᱮ ᱢᱮᱛᱟ ᱵᱚᱱ ᱠᱟᱱᱟ, ᱫᱮᱞᱟ ᱯᱟᱲᱦᱟᱣ ᱠᱟᱛᱮ ᱵᱚᱱ ᱟᱸᱡᱚᱢᱟ᱾ ᱦᱤᱥᱠᱟᱹ ᱦᱩᱞᱩᱝ, ᱵᱩᱞᱩᱜ, ᱨᱤᱪ ᱨᱚᱝ ᱟᱨ ᱱᱚᱣᱟ ᱞᱮᱠᱟᱱᱟᱜ ᱠᱚᱜᱮ᱾ ᱟᱫᱚ ᱱᱚᱣᱟ ᱠᱚ ᱵᱟᱵᱚᱛ ᱨᱮᱧ ᱪᱮᱦᱟᱣ ᱞᱟᱦᱟᱣ ᱟᱠᱟᱫ ᱯᱮ ᱞᱮᱠᱟ ᱟᱨᱦᱚᱸᱧ ᱪᱮᱦᱟᱣᱮᱫ ᱯᱮᱭᱟ, ᱱᱚᱝᱠᱟᱱᱟᱜ ᱠᱟᱹᱢᱤ ᱠᱚᱫᱚ ᱤᱥᱚᱨᱟᱜ ᱨᱟᱡᱚᱥᱴᱤ ᱨᱮ ᱵᱟᱠᱚ ᱟᱹᱭᱫᱟᱹᱨᱤ ᱡᱚᱝᱟ᱾ ᱛᱚ ᱟᱸᱡᱚᱢ ᱠᱮᱫᱟᱢ ᱵᱟᱝ? ᱱᱚᱝᱠᱟᱱᱟᱜ ᱠᱟᱹᱢᱤ ᱠᱚᱫᱚ, ᱱᱚᱝᱠᱟᱱᱟᱜ ᱠᱟᱹᱢᱤ ᱠᱚ ᱢᱚᱛᱞᱚᱵ ᱫᱚ ᱪᱮᱫ ᱠᱟᱱᱟ? ᱱᱩᱠᱩ ᱦᱟᱺᱰᱤ ᱠᱚ ᱧᱩᱭᱮᱫ ᱠᱟᱱ ᱱᱩᱠᱩ ᱦᱚᱲ ᱫᱚ ᱥᱮᱨᱢᱟ ᱨᱟᱡᱽ ᱨᱮ ᱵᱟᱠᱚ ᱵᱚᱞᱚ ᱫᱟᱲᱮᱭᱟᱜᱼᱟ, ᱢᱮᱛᱟᱜ ᱢᱮ ᱥᱮᱨᱢᱟ ᱡᱤᱭᱚᱱ ᱵᱟᱠᱚ ᱧᱟᱢᱟ᱾ ᱟᱨ ᱟᱢ ᱫᱚ ᱪᱤᱠᱟᱹᱛᱮ ᱢᱮᱱᱮᱫ ᱠᱟᱱᱟ ᱤᱥᱟᱹᱭ ᱦᱚᱲ ᱦᱟᱺᱰᱤ ᱠᱚ ᱪᱚᱰᱚᱨ ᱮᱫᱟ? ᱵᱟᱭᱵᱮᱞ ᱨᱮᱢᱟᱭ ᱢᱟᱱᱟ ᱠᱟᱱ, ᱦᱟᱺᱰᱤ ᱪᱚᱰᱚᱨ ᱨᱮᱭᱟᱜ ᱢᱟ ᱡᱩᱫᱟᱹ ᱠᱟᱛᱷᱟ ᱠᱟᱱᱟ ᱚᱱᱟ ᱢᱟ᱾ ᱦᱟᱺᱰᱤ ᱧᱩ ᱵᱟᱵᱚᱛ ᱨᱮ ᱤᱧ ᱯᱟᱲᱦᱟᱣ ᱠᱮᱫᱟ ᱱᱤᱛᱚᱜ, ᱩᱱᱠᱩ ᱥᱮᱨᱢᱟ ᱨᱟᱡᱽ ᱨᱮ ᱵᱟᱠᱚ ᱵᱚᱞᱚ ᱫᱟᱲᱮᱭᱟᱜᱼᱟ᱾ ᱢᱮᱛᱟᱜ ᱢᱮ ᱥᱮᱨᱢᱟ ᱡᱟᱹᱱ ᱜᱮ ᱵᱟᱠᱚ ᱧᱟᱢᱟ ᱩᱱᱠᱩ᱾ ᱟᱨ ᱟᱢ ᱫᱚ ᱪᱤᱠᱟᱹᱛᱮ ᱢᱮᱱᱮᱫ ᱠᱟᱱᱟ ᱤᱥᱟᱹᱭ ᱦᱚᱲ ᱦᱟᱺᱰᱤ ᱠᱚ ᱪᱚᱰᱚᱨᱟ? ᱟᱨᱮ ᱱᱚᱝᱠᱟᱱ ᱮᱲᱮ ᱜᱚᱦᱟ ᱫᱚ ᱛᱤᱥ ᱯᱮ ᱵᱟᱹᱜᱤᱭᱟ? ᱠᱟᱹᱦᱛᱩᱠ ᱠᱚ ᱨᱮᱭᱟᱜ ᱯᱩᱛᱷᱤ ᱨᱮ ᱚᱞ ᱟᱠᱟᱱᱟ, 19 ᱦᱟᱹᱴᱤᱧ 9 ᱟᱭᱟᱛ ᱨᱮ, ᱮᱲᱮ ᱜᱚᱦᱟᱜ ᱦᱚᱲ ᱫᱚ ᱡᱟᱹᱨᱩᱲ ᱜᱮᱠᱚ ᱥᱟᱹᱡᱟᱹᱭ ᱦᱚᱪᱚᱜᱼᱟ ᱟᱨ ᱯᱷᱟᱹᱥᱤᱭᱟᱹᱨᱟ ᱦᱚᱲ ᱫᱚᱭ ᱱᱚᱥᱴᱚ ᱦᱚᱪᱚᱜᱼᱟ᱾ ᱛᱚ ᱟᱸᱡᱚᱢ ᱠᱮᱫᱟᱢ ᱵᱟᱝ, ᱟᱢ ᱢᱟ ᱮᱲᱮ ᱜᱮᱢ ᱜᱚᱦᱟᱭᱮᱫ ᱠᱟᱱ ᱟᱨ ᱯᱷᱟᱹᱥᱤᱭᱟᱹᱨ ᱨᱮᱜᱮᱢ ᱜᱟᱞᱢᱟᱨᱟᱜ ᱠᱟᱱ᱾ ᱟᱢ ᱡᱩᱫᱤ ᱱᱚᱝᱠᱟᱢ ᱮᱲᱮᱢ ᱜᱚᱦᱟᱭᱟ ᱟᱨ ᱯᱷᱟᱹᱥᱤᱭᱟᱹᱨᱮᱢ ᱜᱟᱞᱢᱟᱨᱟᱜᱼᱟ, ᱟᱢ ᱤᱥᱚᱨ ᱵᱟᱵᱟ ᱟᱢ ᱡᱟᱹᱨᱩᱲᱮ ᱥᱟᱹᱡᱟᱹᱭ ᱢᱮᱭᱟ, ᱢᱮᱱᱠᱷᱟᱱ ᱵᱟᱭ ᱵᱟᱹᱜᱤᱭᱟᱢᱟ᱾ ᱱᱚᱣᱟ ᱠᱟᱛᱷᱟ ᱫᱚ ᱟᱢ ᱫᱤᱥᱟᱹ ᱠᱟᱜ ᱢᱮ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱲᱟᱭ ᱫᱟᱲᱮᱭᱟᱜ ᱠᱟᱱ ᱠᱟᱛᱷᱟ ᱠᱚᱫᱚ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱛᱤᱱᱟᱹᱜ ᱠᱷᱚᱱ ᱛᱤᱱᱟᱹᱜ ᱦᱟᱹᱵᱤᱡ ᱪᱟᱞᱟᱜ ᱠᱟᱱᱟ᱾ ᱟᱫᱚ ᱱᱩᱠᱩ ᱠᱚ ᱵᱷᱤᱰᱤᱭᱳ ᱠᱚ ᱵᱮᱱᱟᱣᱮᱫ ᱠᱟᱱᱟ, ᱢᱮᱱᱠᱷᱟᱱ ᱥᱟᱹᱨᱤᱭᱟᱜ ᱫᱚ ᱵᱟᱝ ᱠᱟᱱᱟ ᱤᱧᱟᱹᱜ ᱦᱩᱫᱤᱥ ᱨᱮ ᱞᱮᱠᱟ ᱛᱮᱫᱚ᱾ ᱡᱩᱫᱤ ᱥᱟᱹᱨᱤᱭᱟᱜ ᱠᱟᱱ ᱠᱷᱟᱱ ᱯᱨᱚᱢᱟᱱ ᱠᱚ ᱟᱹᱜᱩᱭᱟ, ᱟᱨ ᱡᱩᱫᱤ ᱵᱟᱝ ᱠᱟᱱ ᱠᱷᱟᱱ ᱫᱚ ᱮᱲᱮ ᱜᱮᱭᱟ᱾ ᱟᱨ ᱮᱱᱟᱱ ᱨᱤᱧ ᱞᱟᱹᱭ ᱠᱮᱫ ᱞᱮᱠᱟ ᱛᱮᱜᱮ ᱱᱚᱣᱟ ᱠᱚᱫᱚ ᱡᱚᱛᱚ ᱜᱮ ᱮᱲᱮ ᱠᱟᱛᱷᱟ ᱠᱟᱱᱟ᱾ ᱟᱫᱚ ᱵᱚᱱ ᱵᱟᱲᱟᱭ ᱫᱟᱲᱮᱭᱟᱜ ᱠᱟᱱ ᱠᱟᱛᱷᱟ ᱫᱚ ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾